ᱟᱹᱰᱤ ᱟᱹᱰᱤ ᱦᱟᱦᱟᱲᱟ ᱢᱤᱫ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱯᱟᱴᱟᱵᱤᱸᱫᱟᱹ ᱠᱷᱚᱱ, ᱡᱟᱦᱟᱸ ᱵᱚᱱ ᱵᱟᱰᱟᱭᱟ ᱥᱟᱱᱛᱟᱲ ᱡᱟᱹᱛᱤᱭᱟᱜ ᱜᱚᱨᱚᱵᱽ, ᱢᱤᱫ ᱢᱟᱨᱟᱝ ᱯᱚᱨᱚᱵᱽ, ᱡᱟᱦᱟᱸ ᱫᱚ ᱞᱟᱠᱷᱚ ᱞᱟᱠᱷᱚ ᱦᱚᱲ ᱥᱟᱱᱛᱟᱲ ᱟᱹᱫᱤᱵᱟᱹᱥᱤ ᱠᱚ ᱚᱸᱰᱮ ᱦᱮᱡ ᱠᱟᱛᱮ ᱢᱤᱫ ᱢᱟᱨᱟᱝ ᱚᱱᱩᱥᱴᱷᱟᱱ ᱠᱚ ᱥᱮ ᱯᱨᱳᱜᱨᱟᱢ ᱞᱟᱹᱭ ᱜᱟᱱᱚᱜᱼᱟ, ᱯᱚᱨᱚᱵᱽ ᱞᱮᱠᱟ ᱠᱚ ᱢᱟᱱᱟᱣ ᱜᱮᱭᱟ, ᱡᱟᱦᱟᱸ ᱫᱚ ᱯᱟᱴᱟᱵᱤᱸᱫᱟᱹ ᱨᱮᱵᱚᱱ ᱵᱟᱰᱟᱭᱟ, ᱡᱟᱦᱟᱸ ᱠᱮᱱᱫᱨᱚ ᱠᱟᱛᱮ ᱢᱤᱫ ᱢᱟᱨᱟᱝ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱟᱹᱰᱤ ᱦᱟᱦᱟᱲᱟ ᱜᱮ᱾ ᱦᱮᱸ, ᱡᱟᱦᱟᱸ ᱵᱚᱱ ᱵᱟᱰᱟᱭᱟ ᱯᱟᱴᱟᱵᱤᱸᱫᱟᱹ ᱥᱟᱱᱛᱟᱲ ᱡᱟᱹᱛᱤᱭᱟᱜ ᱢᱤᱫ ᱢᱟᱨᱟᱝ ᱜᱚᱨᱚᱵᱟᱱ ᱴᱷᱟᱶ ᱠᱟᱱᱟ᱾ ᱟᱨ ᱚᱱᱟ ᱴᱷᱟᱶ ᱨᱮᱱᱟᱜ ᱡᱟᱦᱟᱸ ᱵᱚᱸᱜᱟ, ᱢᱤᱫᱴᱮᱱ ᱵᱷᱳᱭᱨᱳᱵ ᱵᱚᱸᱜᱟ ᱧᱩᱛᱩᱢᱟᱱ ᱡᱟᱦᱟᱸ ᱵᱚᱸᱜᱟ ᱦᱩᱭᱩᱜ ᱜᱮᱭᱟ, ᱡᱟᱦᱟᱸ ᱫᱚ ᱯᱟᱦᱟᱱᱮ ᱵᱚᱸᱜᱟᱭ ᱜᱮᱭᱟ᱾ ᱦᱮᱸ, ᱟᱨ ᱚᱱᱟ 3 ᱛᱟᱹᱨᱤᱠᱷ, ᱟᱜᱚᱥᱴ ᱨᱮᱱᱟᱜ 3 ᱛᱟᱹᱨᱤᱠᱷ ᱠᱷᱚᱱ ᱚᱱᱟ ᱢᱚᱱᱫᱤᱨ ᱨᱮᱱᱟᱜ ᱡᱟᱦᱟᱸ ᱢᱩᱨᱛᱤ ᱛᱟᱦᱮᱸ ᱠᱟᱱᱟ, ᱚᱱᱟ ᱢᱩᱨᱛᱤ ᱚᱠᱟ ᱞᱮᱠᱟ ᱪᱚ ᱠᱚ ᱫᱩᱥᱠᱨᱤᱛᱤ ᱠᱚ ᱵᱟᱜᱟᱣ ᱠᱟᱜᱼᱟ ᱠᱚ, ᱱᱚᱝᱠᱟ ᱠᱷᱚᱵᱚᱨ ᱥᱟᱢᱟᱝ ᱨᱮ ᱦᱤᱡᱩᱜ ᱠᱟᱱᱟ᱾ ᱟᱹᱰᱤ ᱦᱟᱦᱟᱲᱟ ᱠᱷᱚᱵᱚᱨ, ᱡᱟᱦᱟᱸ ᱫᱚ ᱱᱤᱛ ᱫᱤᱥᱟᱹᱜ ᱠᱟᱱᱟ᱾ ᱱᱤᱭᱟᱹ ᱫᱚ ᱦᱩᱭᱩᱜ ᱠᱟᱱᱟ ᱯᱟᱴᱟᱵᱤᱸᱫᱟᱹ ᱨᱮᱱᱟᱝ ᱢᱤᱫ ᱢᱟᱨᱟᱝ ᱪᱤᱛᱟᱹᱨ, ᱡᱟᱦᱟᱸ ᱫᱚ ᱟᱹᱰᱤ ᱦᱟᱦᱟᱲᱟ ᱠᱷᱚᱵᱚᱨ ᱨᱟᱠᱟᱵ ᱦᱤᱡᱩᱜ ᱠᱟᱱᱟ, ᱡᱟᱦᱟᱸ ᱵᱚᱱ ᱵᱟᱰᱟᱭᱟ ᱵᱷᱳᱭᱨᱳᱵ ᱵᱚᱸᱜᱟ ᱧᱩᱛᱩᱢ ᱛᱮ ᱡᱟᱦᱟᱸ ᱵᱚᱸᱜᱟ ᱥᱮ ᱚᱸᱰᱮ ᱯᱩᱡᱟᱹ ᱦᱩᱭᱩᱜ ᱜᱮᱭᱟ, ᱯᱟᱦᱟᱱᱮ ᱵᱚᱸᱜᱟᱭ ᱜᱮᱭᱟ ᱯᱟᱦᱟᱱ᱾ ᱟᱨ ᱚᱸᱰᱮ ᱠᱷᱚᱱ ᱜᱮ ᱵᱟᱰᱟᱭ ᱠᱟᱱᱟ, ᱩᱱᱤ ᱜᱮᱭ ᱢᱮᱱ ᱥᱚᱫᱚᱨ ᱠᱟᱫᱟ ᱡᱮ ᱱᱚᱸᱰᱮ ᱠᱷᱚᱱ ᱡᱟᱦᱟᱸ ᱢᱩᱴᱷᱟᱹᱱ ᱥᱮ ᱢᱩᱨᱛᱤ ᱛᱟᱦᱮᱸ ᱠᱟᱱᱟ, ᱚᱱᱟ ᱵᱟᱝ ᱧᱟᱢᱚᱜ ᱠᱟᱱᱟ, ᱡᱟᱦᱟᱸᱭ ᱫᱚ ᱫᱩᱥᱠᱨᱤᱛᱤ ᱥᱮ ᱠᱩᱢᱵᱽᱲᱩᱭᱟᱱ ᱦᱚᱲ ᱠᱚ ᱚᱱᱟ ᱠᱚ ᱥᱟᱭᱤᱰ ᱠᱟᱫᱟ ᱥᱮ ᱵᱟᱜᱟᱣ ᱠᱟᱜᱼᱟ ᱠᱚ, ᱱᱚᱝᱠᱟ ᱠᱷᱚᱵᱚᱨ᱾ ᱟᱵᱚ ᱵᱚᱱ ᱵᱟᱰᱟᱭᱟ ᱥᱟᱱᱛᱟᱲ ᱡᱟᱹᱛᱤᱭᱟᱜ ᱚᱱᱟ ᱢᱤᱫ ᱢᱟᱨᱟᱝ ᱴᱷᱟᱶ ᱠᱟᱱᱟ, ᱜᱚᱨᱚᱵᱟᱱ ᱴᱷᱟᱶ᱾ ᱚᱸᱰᱮ ᱦᱟᱡᱟᱨᱚ ᱞᱟᱠᱷᱚ ᱞᱟᱠᱷᱚ ᱦᱚᱲ ᱦᱮᱡ ᱠᱟᱛᱮ ᱚᱱᱟ ᱯᱚᱨᱚᱵᱽ ᱨᱮ ᱧᱟᱯᱟᱢ ᱦᱩᱭᱩᱜ ᱛᱟᱠᱚ ᱜᱮᱭᱟ, ᱞᱟᱹᱭ ᱜᱟᱱᱚᱜᱼᱟ ᱢᱤᱫ ᱢᱟᱨᱟᱝ, ᱡᱟᱦᱟᱸ ᱫᱚ ᱤᱱᱴᱟᱨᱱᱮᱥᱱᱟᱞ ᱯᱚᱨᱚᱵᱽ ᱞᱮᱠᱟᱜᱮ ᱛᱤᱸᱜᱩ ᱟᱠᱟᱱᱟ᱾ ᱵᱷᱟᱨᱚᱛ, ᱱᱮᱯᱟᱞ, ᱵᱟᱝᱞᱟᱫᱮᱥ, ᱥᱟᱱᱟᱢ ᱴᱚᱴᱷᱟ ᱠᱷᱚᱱ ᱜᱮ ᱦᱚᱲ ᱠᱚ ᱦᱤᱡᱩᱜ ᱛᱮ ᱱᱤᱭᱟᱹ ᱚᱱᱟ ᱟᱹᱰᱤ ᱟᱹᱰᱤ ᱱᱟᱱᱟ ᱦᱩᱱᱟᱹᱨ ᱥᱟᱯᱟᱵ ᱧᱟᱯᱟᱢ ᱜᱮᱭᱟ ᱟᱨ ᱠᱚ ᱚᱸᱰᱮ ᱢᱤᱫ ᱢᱟᱨᱟᱝ ᱡᱟᱜᱽᱨᱚᱱ ᱥᱮ ᱯᱟᱛᱟ ᱯᱚᱨᱚᱵᱽ ᱞᱮᱠᱟ ᱢᱟᱱᱟᱣ ᱴᱷᱟᱶ ᱛᱟᱵᱚᱱ ᱥᱟᱱᱛᱟᱲ ᱟᱹᱫᱤᱵᱟᱹᱥᱤ ᱠᱚᱣᱟᱜ᱾ ᱟᱨ ᱚᱸᱰᱮ ᱴᱷᱟᱶ ᱠᱷᱚᱱ ᱜᱮ ᱱᱚᱝᱠᱟᱱᱟᱜ ᱢᱤᱫ ᱜᱷᱚᱴᱚᱱᱟ ᱥᱟᱢᱟᱝ ᱦᱮᱡ ᱟᱠᱟᱱᱟ, ᱡᱟᱦᱟᱸ ᱫᱩᱥᱠᱨᱤᱛᱤ ᱠᱚ ᱚᱱᱟ ᱠᱚ ᱚᱸᱰᱮ ᱠᱷᱚᱱ ᱠᱚ ᱵᱟᱜᱟᱣ ᱠᱟᱜᱼᱟ ᱠᱚ, ᱡᱟᱦᱟᱸ ᱫᱚ ᱟᱸᱡᱚᱢ ᱠᱟᱛᱮ ᱟᱹᱰᱤ ᱦᱟᱦᱟᱲᱟ ᱜᱮ᱾ ᱡᱟᱦᱟᱸ ᱵᱚᱱ ᱫᱤᱥᱟᱹᱭᱮᱫᱟ, ᱚᱸᱰᱮ ᱫᱚ ᱯᱟᱴᱟᱵᱤᱸᱫᱟᱹ ᱨᱮᱱᱟᱜ ᱱᱤᱭᱟᱹ ᱠᱷᱚᱵᱚᱨ ᱥᱟᱢᱟᱝ ᱨᱮ ᱦᱤᱡᱩᱜ ᱠᱟᱱᱟ, ᱟᱹᱰᱤ ᱦᱟᱦᱟᱲᱟ ᱜᱮ, ᱡᱟᱦᱟᱸ ᱫᱚ ᱵᱷᱳᱭᱨᱳᱵ ᱵᱟᱵᱟᱣᱟᱜ ᱢᱩᱨᱛᱤ, ᱚᱱᱟ ᱢᱩᱨᱛᱤ ᱵᱟᱝ ᱧᱟᱢᱚᱜ ᱠᱟᱱᱟ, ᱠᱩᱢᱵᱽᱲᱩ ᱠᱚ ᱵᱟᱜᱟᱣ ᱠᱟᱜᱼᱟ᱾ ᱱᱚᱝᱠᱟ ᱡᱟᱦᱟᱸᱭ ᱵᱚᱸᱜᱟ ᱯᱩᱡᱟᱹᱭ ᱜᱮᱭᱟ ᱚᱱᱟ ᱴᱷᱟᱶ ᱨᱮ, ᱡᱟᱦᱟᱸ ᱫᱚ ᱯᱟᱦᱟᱱ ᱵᱚᱱ ᱢᱮᱛᱟᱭ ᱠᱟᱱᱟ, ᱚᱱᱟ ᱱᱤᱭᱟᱹ ᱠᱷᱚᱵᱚᱨ ᱥᱟᱢᱟᱝ ᱨᱮ ᱦᱮᱡ ᱟᱠᱟᱱᱟ᱾ ᱠᱷᱟᱡ ᱟᱹᱰᱤ ᱦᱟᱦᱟᱲᱟ ᱠᱷᱚᱵᱚᱨ᱾